ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ, কিরে বিডিও, ᱯᱮᱱᱥᱚᱱ ᱠᱚᱨᱮ ᱫᱤᱵᱤᱱᱟ? ᱫᱤᱥᱟᱹ ᱩᱭᱦᱟᱹᱨ ᱛᱮ ᱮᱰᱤᱮᱢ ᱟᱨᱚ ᱦᱩᱭ ᱠᱟᱛᱮ ᱨᱮᱦᱚᱸ ᱦᱤᱨᱤ ᱠᱮᱫᱮᱭᱟᱭ᱾ ᱟᱹᱫᱤᱵᱟᱹᱥᱤ ᱥᱚᱝᱥᱠᱨᱤᱛᱤ ᱪᱚᱨᱪᱟ ᱠᱮᱱᱫᱨᱚ ᱵᱷᱚᱵᱚᱱ ᱨᱮᱱᱟᱜ ᱥᱤᱞᱟᱱᱟᱥ ᱠᱮᱫᱟᱭ ᱵᱤᱫᱷᱟᱭᱚᱠ ᱥᱚᱢᱤᱨ ᱢᱟᱦᱟᱱᱛᱤ᱾ ᱵᱟᱝ ᱵᱟᱰᱟᱭ ᱛᱮ ᱟᱹᱰᱤ ᱞᱮᱠᱟᱱ ᱠᱟᱹᱢᱤ ᱵᱚᱱ ᱠᱟᱹᱢᱤᱭ ᱜᱮᱭᱟ, ᱚᱠᱟᱛᱮ ᱦᱚᱲ ᱠᱚ ᱫᱤᱥᱟᱹ ᱫᱚᱦᱚᱭᱟ᱾ ᱟᱭᱢᱟ ᱚᱠᱛᱚ ᱵᱟᱝᱞᱟ ᱵᱷᱟᱥᱟ ᱵᱟᱝ ᱵᱟᱰᱟᱭ ᱠᱷᱟᱹᱛᱤᱨ ᱞᱟᱡᱟᱣ ᱛᱮ ᱵᱟᱝ ᱵᱚᱱ ᱨᱚᱲ ᱫᱟᱲᱮᱭᱟᱜᱼᱟ᱾ ᱟᱨᱦᱚᱸ ᱢᱤᱫ ᱵᱟᱨ ᱠᱚ ᱢᱮᱱᱟᱜ ᱠᱚᱣᱟ, ᱡᱟᱦᱟᱸ ᱪᱮᱠᱟᱭᱮᱱ ᱜᱮ ᱠᱟᱹᱢᱤ ᱨᱮ ᱞᱟᱜᱟᱣᱮᱱ ᱟᱨ ᱵᱟᱝ ᱞᱟᱜᱟᱣᱮᱱ ᱞᱮ ᱨᱚᱲ ᱯᱟᱨᱚᱢ ᱠᱟᱜᱼᱟ᱾ ᱧᱮᱞ ᱟᱠᱟᱱ ᱵᱷᱟᱥᱟ ᱵᱟᱝ ᱵᱟᱰᱟᱭ ᱠᱟᱛᱮ ᱨᱮᱦᱚᱸ ᱛᱩᱭ ᱛᱚᱠᱟᱨᱤ ᱨᱚᱲᱮᱫ ᱠᱟᱱ ᱜᱮᱭᱟ ᱠᱚ ᱫᱤᱠᱩ ᱯᱩᱥᱤ ᱠᱚᱴᱷᱮᱱ, ᱢᱮᱱᱠᱷᱟᱱ ᱚᱯᱷᱤᱥᱟᱨ ᱞᱮᱠᱟᱱ ᱠᱚᱴᱷᱮᱱ ᱨᱚᱲ ᱦᱟᱢᱟᱞ ᱜᱮ ᱟᱴᱠᱟᱨᱚᱜᱼᱟ᱾ ᱛᱮᱦᱮᱧ ᱠᱷᱚᱱ 10 ᱥᱮᱨᱢᱟ ᱞᱮᱠᱟ ᱦᱩᱭᱮᱱᱟ, ᱱᱤᱛ ᱡᱟᱦᱟᱸᱭ ᱫᱚ ᱵᱤᱨᱵᱷᱩᱢ ᱡᱮᱞᱟ ᱨᱮᱱ ᱮᱰᱤᱮᱢ ᱚᱥᱤᱢ ᱯᱟᱞ ᱢᱚᱦᱚᱢᱢᱚᱫᱽ ᱵᱟᱡᱟᱨ ᱵᱞᱚᱠ ᱨᱮᱱ ᱵᱤᱰᱤᱳ ᱛᱟᱦᱮᱸ ᱠᱟᱱ ᱚᱠᱛᱚ ᱨᱮᱱᱟᱜ ᱠᱟᱛᱷᱟ᱾ ᱢᱚᱦᱚᱢᱢᱚᱫᱽ ᱵᱟᱡᱟᱨ ᱛᱷᱟᱱᱟ ᱢᱚᱦᱚᱢᱢᱚᱫᱽ ᱵᱟᱡᱟᱨ ᱯᱚᱧᱪᱟᱭᱮᱛ ᱮᱞᱟᱠᱟ ᱨᱮ ᱢᱮᱱᱟᱜ ᱱᱤᱨᱵᱷᱚᱭᱯᱩᱨ ᱨᱮ ᱢᱤᱫ ᱜᱚᱜᱚ ᱥᱩᱱᱫᱚᱨᱤ ᱴᱩᱰᱩ ᱧᱩᱛᱩᱢᱟᱱᱤᱡ ᱟᱭᱟᱜ ᱚᱲᱟᱜ ᱥᱩᱨ ᱨᱮ ᱢᱮᱱᱟᱜ ᱥᱠᱩᱞ ᱨᱮ ᱡᱟᱣᱜᱮ ᱟᱭᱟᱜ ᱡᱟᱹᱨᱩᱲᱟᱱᱟᱜ ᱞᱟᱹᱜᱤᱫ ᱯᱚᱭᱥᱟ ᱠᱚᱭᱮᱫ ᱠᱚ ᱛᱟᱦᱮᱸ ᱠᱟᱱᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱚᱠᱚᱭ ᱦᱚᱸ ᱵᱟᱭ ᱵᱚᱛᱚᱨ ᱟᱠᱚ ᱠᱟᱱ ᱛᱟᱦᱮᱸ ᱠᱟᱱᱟ᱾ ᱢᱚᱪᱟ ᱩᱰᱩᱠᱚᱜᱼᱟᱜ ᱨᱚᱲᱮᱫ ᱛᱟᱦᱮᱸ ᱠᱟᱱᱟᱭ᱾ ᱱᱤᱛ ᱢᱮᱱᱟᱭ ᱮᱰᱤᱮᱢ ᱮᱞᱟᱨᱳ ᱚᱥᱤᱢ ᱯᱟᱞ ᱴᱷᱮᱱ ᱡᱟᱣᱜᱮ ᱪᱟᱞᱟᱜ ᱠᱟᱱ ᱛᱟᱦᱮᱸ ᱠᱟᱱᱟ ᱟᱨᱮ ᱢᱮᱛᱟᱭ ᱠᱟᱱ ᱛᱟᱦᱮᱸ ᱠᱟᱱᱟ, "ᱠᱤ ᱨᱮ ᱵᱤᱰᱤᱳ, ᱥᱟᱹᱨᱤ ᱫᱤᱵᱤ ᱱᱟ?" ᱡᱟᱹᱨᱩᱲ ᱨᱮ ᱢᱮᱱᱮᱫ ᱛᱟᱦᱮᱸ ᱠᱟᱱᱟ, "ᱟᱢᱤ ᱜᱚᱨᱤᱵ ᱢᱟᱱᱩᱥ, ᱛᱩᱭ ᱴᱟᱠᱟ ᱱᱟ ᱫᱤᱞᱮ ᱠᱤ ᱠᱷᱟᱵᱚ?" ᱡᱟᱹᱥᱛᱤ ᱠᱟᱭᱛᱮ ᱢᱮᱱᱮᱫ ᱠᱟᱱ ᱛᱟᱦᱮᱸ ᱠᱟᱱᱟ, "ᱠᱤ ᱨᱮ, ᱯᱮᱱᱥᱚᱱ ᱠᱚᱨᱮ ᱫᱤᱵᱤ ᱱᱟ?" ᱛᱮᱦᱮᱧ ᱮᱰᱤᱮᱢ ᱮᱞᱟᱨᱳ ᱦᱩᱭ ᱠᱟᱛᱮ ᱨᱮᱦᱚᱸ ᱵᱟᱭ ᱦᱤᱲᱤᱧ ᱟᱠᱟᱫᱮᱭᱟ᱾ ᱯᱟᱨᱚᱢᱮᱱ 27 ᱡᱟᱱᱩᱣᱟᱨᱤ 2022 ᱥᱩᱱᱫᱚᱨᱤ ᱴᱩᱰᱩᱣᱟᱜ ᱠᱷᱚᱡᱽ ᱛᱚᱞᱟᱥ ᱦᱟᱛᱟᱣ ᱠᱮᱫᱟ ᱵᱤᱨᱵᱷᱩᱢ ᱡᱚᱜᱽ ᱯᱟᱨᱜᱟᱱᱟ ᱟᱱᱚᱱᱫᱚ ᱢᱟᱨᱰᱤ ᱴᱷᱮᱱ ᱟᱨ ᱫᱚᱥᱟᱨ ᱦᱤᱞᱚᱜ ᱜᱮ ᱧᱟᱯᱟᱢ ᱞᱟᱹᱜᱤᱫ ᱮ ᱪᱟᱞᱟᱣ ᱮᱱᱟᱭ ᱟᱭᱟᱜ ᱡᱟᱹᱨᱩᱲᱟᱱ ᱠᱟᱹᱢᱤ ᱵᱟᱹᱜᱤ ᱠᱟᱛᱮ ᱨᱮᱦᱚᱸ᱾ ᱟᱭᱟᱜ ᱢᱮᱫ ᱛᱮ ᱧᱮᱞ ᱠᱮᱫᱟ ᱱᱤᱛ ᱚᱠᱟ ᱦᱟᱞᱚᱛ ᱨᱮ ᱢᱮᱱᱟᱭᱟ, ᱥᱟᱶᱛᱮ ᱢᱚᱪᱟ ᱦᱮᱲᱮᱢᱟᱜ ᱤᱫᱤ ᱛᱟᱨᱟ ᱞᱮᱫᱟ᱾ ᱨᱩᱣᱟᱹᱲ ᱡᱚᱦᱚᱜ ᱠᱟᱹᱣᱰᱤ ᱜᱚᱲᱚ ᱥᱚᱯᱚᱲᱚᱜ ᱫᱚᱦᱚ ᱦᱚᱴᱚ ᱟᱫᱮᱭᱟ᱾ ᱥᱩᱱᱫᱚᱨᱤ ᱴᱩᱰᱩ ᱦᱩᱰᱤᱧ ᱜᱚᱲᱚᱢ ᱠᱚᱲᱟ ᱜᱮᱛᱟᱭ ᱟᱸᱥ ᱵᱷᱚᱨᱥᱟ᱾ 29 ᱡᱟᱱᱩᱣᱟᱨᱤ ᱦᱤᱞᱚᱜ ᱮᱰᱤᱮᱢ ᱮᱞᱟᱨᱳ ᱥᱟᱦᱮᱵᱽ ᱚᱲᱟᱜ ᱰᱤᱱᱰᱳ ᱨᱮᱱᱟᱜ ᱯᱟᱴᱴᱟ ᱠᱟᱜᱚᱡᱽ ᱡᱮᱨᱚᱠᱥ ᱠᱚᱭ ᱛᱟᱨᱟ ᱠᱮᱫᱮᱭᱟ᱾ ᱫᱟᱨᱟᱭ ᱠᱟᱱ ᱫᱤᱱ ᱨᱮ ᱟᱨᱦᱚᱸᱭ ᱦᱤᱨᱤᱭᱮᱭᱟ ᱢᱮᱱᱛᱮ ᱦᱚᱸᱭ ᱞᱟᱹᱭ ᱦᱚᱴᱚ ᱟᱫᱮᱭᱟ᱾ ᱯᱮᱱᱥᱚᱱ ᱠᱚᱨᱮ ᱫᱤᱵᱤ ᱱᱟ, ᱱᱚᱣᱟ ᱠᱟᱛᱷᱟ ᱜᱮ ᱛᱮᱦᱮᱧ ᱮᱰᱤᱮᱢ ᱮᱞᱟᱨᱳ ᱥᱟᱦᱮᱵᱽ ᱟᱹᱪᱩᱨ ᱵᱮᱦᱚᱨᱮ ᱫᱤᱥᱟᱹ ᱩᱭᱦᱟᱹᱨᱮᱱ ᱠᱟᱱ ᱠᱷᱟᱹᱛᱤᱨ ᱜᱮ ᱧᱟᱯᱟᱢᱚᱜ ᱨᱮᱱᱟᱜ ᱢᱩᱞ ᱡᱚᱥ ᱛᱮᱫ ᱫᱚ᱾ ᱚᱲᱟᱜ ᱵᱟᱹᱧ ᱧᱟᱢᱟ? ᱢᱟ, ᱨᱚᱲ ᱢᱮ, ᱨᱚᱲ ᱢᱮ᱾ ᱵᱟᱝᱞᱟ ᱛᱮ ᱢᱮᱱ ᱢᱮ᱾ ᱨᱚᱲ ᱢᱮ᱾ আমি কি ঘর পাবো না? সবারই দালান ঘর হয়ে গেল। হ্যাঁ। আর এখন বোমাডাঙ্গা বাসপুরে ওটা পুরনো লোক, এখনো পেলাম না ঘর দুয়ার। ডিএম সাহেব মানে? হ্যাঁ। ডিএম সাহেব মানে? এখনকার লোক বেটি আমি। ᱢᱮᱱ ᱢᱮ ᱰᱤᱮᱢ ᱥᱟᱦᱮᱵ᱾ ও, ঘর দুয়ার নাই আমার। ᱢᱮᱱ ᱢᱮ ᱰᱤᱮᱢ ᱥᱟᱦᱮᱵ᱾ বিডিও। ᱰᱤᱮᱢ ᱥᱟᱦᱮᱵ᱾ ᱰᱤᱮᱢ ᱥᱟᱦᱮᱵ᱾ কেনে ঘরটা দেখো আর কথাটা বলো। ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱡᱮᱞᱟ ᱪᱟᱠᱩᱞᱤᱭᱟᱹ ᱛᱷᱟᱱᱟ ᱵᱮᱸᱫ ᱯᱚᱧᱪᱟᱭᱮᱛ ᱨᱮᱱᱟᱜ ᱠᱟᱹᱱᱤ ᱢᱚᱦᱚᱞᱤ ᱱᱟᱣᱟᱰᱤ ᱟᱛᱳ ᱨᱮ ᱟᱹᱫᱤᱵᱟᱹᱥᱤ ᱥᱟᱝᱥᱠᱨᱤᱛᱤᱠ ᱪᱚᱨᱪᱟ ᱠᱮᱱᱫᱨᱚ ᱨᱮᱱᱟᱜ ᱚᱲᱟᱜ ᱵᱮᱱᱟᱜᱼᱟ ᱢᱮᱱᱛᱮ ᱵᱟᱰᱟᱭ ᱟᱠᱟᱱᱟ᱾ ᱟᱨ ᱱᱚᱣᱟ ᱟᱹᱫᱤᱵᱟᱹᱥᱤ ᱥᱟᱝᱥᱠᱨᱤᱛᱤᱠ ᱪᱚᱨᱪᱟ ᱠᱮᱱᱫᱨᱚ ᱨᱮᱱᱟᱜ ᱚᱲᱟᱜ ᱨᱮᱱᱟᱜ ᱥᱟᱹᱜᱩᱱ ᱥᱤᱞᱟᱱᱱᱟᱥ ᱠᱮᱫᱟ ᱵᱚᱦᱲᱟᱜᱩᱲᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱥᱚᱢᱤᱨ ᱢᱚᱦᱟᱱᱛᱤ᱾ ᱤᱱᱴᱤᱜᱨᱮᱴᱮᱰ ᱴᱨᱟᱭᱵᱟᱞ ᱰᱮᱵᱷᱞᱚᱯᱢᱮᱱᱴ ᱮᱡᱮᱱᱥᱤ ᱯᱩᱨᱵᱚ ᱥᱤᱝᱵᱷᱩᱢ ᱡᱟᱢᱥᱮᱫᱽᱯᱩᱨ ᱥᱠᱤᱢ ᱨᱮᱱᱟᱜ ᱯᱷᱟᱱᱰ ᱠᱷᱚᱱ ᱱᱚᱣᱟ ᱟᱹᱫᱤᱵᱟᱹᱥᱤ ᱥᱟᱝᱥᱠᱨᱤᱛᱤᱠ ᱪᱚᱨᱪᱟ ᱠᱮᱱᱫᱨᱚ ᱚᱲᱟᱜ ᱵᱮᱱᱟᱜᱼᱟ ᱢᱮᱱᱛᱮ ᱵᱟᱰᱟᱭ ᱟᱠᱟᱱᱟ᱾ ᱱᱚᱣᱟ ᱟᱹᱫᱤᱵᱟᱹᱥᱤ ᱥᱟᱝᱥᱠᱨᱤᱛᱤᱠ ᱪᱚᱨᱪᱟ ᱠᱮᱱᱫᱨᱚ ᱨᱮ ᱟᱹᱫᱤᱵᱟᱹᱥᱤ ᱠᱚ ᱟᱠᱚᱣᱟᱜ ᱞᱟᱭ ᱞᱟᱠᱪᱟᱨ ᱡᱤᱭᱟᱹᱲ ᱫᱚᱦᱚᱭ ᱞᱟᱹᱜᱤᱫ ᱱᱚᱣᱟ ᱵᱷᱚᱵᱚᱱ ᱨᱮ ᱟᱠᱚ ᱠᱚ ᱪᱚᱨᱪᱟᱭᱮᱫᱼᱟ᱾ ᱪᱮᱫᱟᱜ ᱥᱮ ᱵᱟᱝᱢᱟ ᱢᱤᱫᱴᱟᱝ ᱡᱟᱹᱛᱤᱭᱟᱜ ᱞᱟᱭ ᱞᱟᱠᱪᱟᱨ ᱥᱟᱝᱥᱠᱨᱤᱛᱤ ᱜᱮ ᱟᱡᱟᱜ ᱡᱟᱹᱛᱤ ᱨᱮᱱᱟᱜ ᱩᱯᱨᱩᱢ᱾ ᱱᱚᱣᱟ ᱥᱟᱹᱜᱩᱱ ᱥᱤᱞᱟᱱᱱᱟᱥ ᱩᱰᱷᱟᱹᱣ ᱟᱠᱷᱲᱟ ᱨᱮ ᱥᱮᱴᱮᱨ ᱮ ᱛᱟᱦᱮᱸ ᱠᱟᱱᱟ ᱵᱚᱦᱲᱟᱜᱩᱲᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱥᱚᱢᱤᱨ ᱢᱚᱦᱟᱱᱛᱤ, ᱵᱮᱸᱫ ᱯᱚᱧᱪᱟᱭᱮᱛ ᱢᱩᱠᱷᱤᱭᱟᱹ ᱯᱨᱚᱛᱤᱱᱤᱫᱷᱤ ᱨᱟᱫᱷᱟᱱᱟᱛᱷ ᱢᱩᱨᱢᱩ, ᱨᱟᱦᱩᱞ ᱢᱟᱦᱟᱛᱚ, ᱢᱤᱴᱷᱩᱱ ᱠᱚᱨ, ᱯᱚᱝᱠᱚᱡᱽ ᱢᱟᱦᱟᱛᱚ, ᱵᱚᱭᱟᱞ ᱠᱤᱥᱠᱩ ᱥᱟᱶᱛᱮ ᱟᱨᱦᱚᱸ ᱥᱮᱴᱮᱨ ᱠᱚ ᱛᱟᱦᱮᱸ ᱠᱟᱱᱟ ᱡᱮᱞᱟ ᱯᱚᱨᱤᱥᱚᱫ ᱥᱚᱫᱚᱥᱥᱚ ᱡᱚᱜᱚᱱᱱᱟᱛᱷ ᱢᱟᱦᱟᱛᱚ, ᱥᱟᱝᱥᱚᱫ ᱯᱨᱚᱛᱤᱱᱤᱫᱷᱤ ᱯᱟᱨᱛᱷᱚ ᱢᱟᱦᱟᱛᱚ, ᱨᱚᱛᱷᱩ ᱦᱟᱸᱥᱫᱟ, ᱢᱟᱱᱤᱠ ᱦᱮᱢᱵᱨᱚᱢ, ᱩᱯᱮᱱᱫᱨᱚᱱᱟᱛᱷ ᱦᱮᱢᱵᱨᱚᱢ ᱥᱟᱶᱛᱮ ᱟᱭᱢᱟ ᱜᱚᱢᱠᱮ ᱠᱚ᱾ ᱯᱩᱨᱵᱚ ᱥᱤᱝᱵᱷᱩᱢ ᱡᱮᱞᱟ ᱨᱮᱱᱟᱜ ᱪᱟᱠᱩᱞᱤᱭᱟᱹ ᱵᱞᱚᱠ ᱠᱟᱹᱱᱤᱢᱚᱦᱚᱞᱤ ᱟᱛᱳ ᱠᱷᱚᱱ ᱥᱟᱹᱜᱩᱱ ᱠᱷᱚᱵᱚᱨ ᱨᱮ ᱫᱤᱞᱤᱯ ᱢᱟᱱᱰᱤ᱾ सर, आपका नाम और पता? मेरा नाम जगन्नाथ महतो, जिला परिषद के सदस्य, चाकुलिया। अच्छा, आप यहाँ किस लिए आए सर? ये हम लोग का आदिवासी कला संस्कृति भवन कार्य का शिलान्यास कार्यक्रम में हमारे बड़े भाई विधायक समीर महंती जी आए, हमारे सांसद जी विद्युत वरण महतो जी, फिर हम लोग यहाँ के क्षेत्र का सभी जनमानस का बहुत आशा और आकांक्षा का बहुत पुराना था कि यहाँ पर एक ठो संस्कृति भवन बने, यहाँ का आदिवासी कल्चर के लिए बना। इसके लिए सरकार को बहुत बहुत धन्यवाद। इससे बहुत फायदा मिलेगा, हमारा पढ़ाई लिखाई का काम भी देगा, सांस्कृतिक कार्यक्रम भी होगा। सर, कब तक कंप्लीट होगा ये काम को? ये बहुत जल्द होगा, 2-3 महीना में कंप्लीट हो जाएगा। ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾